ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ᱾ ᱟᱨ ᱟᱞᱮ ᱱᱚᱜᱼᱚᱭ ᱪᱟᱞᱟᱜ ᱠᱟᱱ ᱛᱟᱞᱮ ᱜᱮᱭᱟ ᱫᱤᱱ, ᱢᱟᱱᱮ ᱛᱮᱦᱮᱧᱟᱜ ᱫᱚ ᱦᱩᱭᱩᱜ ᱠᱟᱱᱟ ᱵᱟᱵᱟᱣᱟᱜ ᱥᱮᱠᱮᱱᱰ ᱤᱧᱡᱮᱠᱥᱮᱱ, ᱢᱟᱱᱮ ᱢᱳᱴ ᱯᱮᱭᱟ ᱦᱟᱛᱟᱣ ᱦᱩᱭᱩᱜᱼᱟ᱾ ᱛᱚ ᱤᱱᱟᱹ ᱦᱚᱛᱮᱡ ᱛᱮ ᱢᱤᱫᱴᱮᱡ ᱠᱟᱛᱮ, ᱢᱤᱫ ᱫᱤᱱ ᱨᱮ ᱢᱤᱫᱴᱮᱡ ᱠᱟᱛᱮ, ᱯᱮ ᱫᱤᱱ ᱛᱮ ᱯᱮᱭᱟ ᱯᱩᱨᱟᱹᱣ ᱦᱩᱭᱩᱜᱼᱟ᱾ ᱟᱨ ᱵᱟᱵᱟ ᱵᱟᱭ ᱛᱟᱦᱮᱱ ᱠᱟᱱᱟ ᱮᱠᱫᱚᱢ ᱵᱷᱤᱛᱨᱤ ᱨᱮ, ᱟᱨ ᱫᱟᱜ ᱮ ᱡᱚᱨᱚᱭᱮᱫᱟ᱾ ᱟᱞᱮ ᱦᱤᱡᱩᱜ ᱫᱚ ᱫᱟᱜ ᱵᱟᱭ ᱡᱚᱨᱚᱭᱮᱫ ᱛᱟᱦᱮᱸᱫ, ᱢᱟᱱᱮ ᱱᱚᱰᱮ ᱞᱮ ᱛᱤᱭᱟᱹᱜ ᱠᱟᱫᱟ, ᱛᱟᱨᱯᱚᱨᱮ ᱫᱟᱜ ᱮ ᱡᱚᱨᱚ ᱠᱟᱫᱟ᱾ ᱟᱨ ᱱᱚᱜᱼᱚᱭ ᱵᱟᱵᱟ ᱠᱷᱮᱞ ᱵᱟᱲᱟᱭᱮᱫᱟ, ᱯᱷᱟᱸᱠᱟ ᱥᱮᱫ ᱪᱟᱞᱟᱣ ᱧᱟᱢ ᱠᱟᱱᱟᱭ᱾ ᱟᱨ ᱢᱟᱱᱮ ᱜᱤᱫᱽᱨᱟᱹ ᱫᱚᱯᱮ ᱵᱩᱡᱽ ᱜᱮᱭᱟ, ᱠᱟᱹᱴᱤᱡ ᱵᱷᱟᱜᱮ ᱠᱚ ᱛᱟᱦᱮᱸ ᱞᱮᱱᱠᱷᱟᱱ ᱛᱚ ᱮᱠᱫᱚᱢ ᱫᱟᱹᱲ ᱵᱟᱲᱟᱭᱟᱠᱚ, ᱛᱤᱭᱟᱹᱜ ᱜᱮ ᱵᱟᱢ ᱛᱤᱭᱟᱹᱜ ᱫᱟᱲᱮᱭᱟᱭᱟ ᱱᱟᱜ ᱠᱷᱟᱱ᱾ ᱟᱨ ᱠᱟᱹᱴᱤᱡ ᱚᱥᱩᱥᱛᱷᱚ ᱞᱮᱱᱠᱷᱟᱱ ᱞᱟᱲᱟ ᱜᱮ ᱵᱟᱭ ᱞᱟᱲᱟᱜᱼᱟ᱾ ᱚᱱᱮ ᱚᱱᱠᱟ ᱵᱮᱯᱟᱨ ᱜᱤᱫᱽᱨᱟᱹᱣᱟᱜ ᱫᱚ᱾ ᱯᱮ ᱧᱮᱞᱮ ᱠᱟᱱᱟ, ᱠᱳᱣᱥᱤᱠ ᱮ ᱦᱮᱡ ᱟᱠᱟᱱᱟ ᱢᱮᱨᱚᱢ ᱜᱩᱯᱤ᱾ ᱥᱠᱩᱞ ᱪᱷᱩᱴᱤ ᱜᱮᱛᱮ ᱢᱮᱨᱚᱢ ᱜᱩᱯᱤ ᱠᱚ ᱠᱳᱞ ᱟᱠᱟᱫᱮᱭᱟ᱾ ᱢᱮᱨᱚᱢ ᱜᱩᱯᱤ ᱵᱚᱞᱛᱮ ᱱᱚᱣᱟ ᱠᱚᱨᱮ ᱜᱮ ᱟᱨᱠᱤ, ᱯᱮᱸᱭᱟᱡᱽ ᱵᱟᱲᱜᱮ ᱨᱮ᱾ ᱱᱚᱣᱟ ᱠᱚᱨᱮ ᱫᱚ ᱯᱮᱸᱭᱟᱡᱽ ᱪᱟᱵᱟ, ᱦᱚᱞᱟ ᱤᱧ ᱢᱟ ᱛᱟᱹᱠᱤᱱ ᱠᱤᱱ ᱩᱴᱠᱟᱹᱣ ᱠᱟᱫᱟ᱾ ᱟᱨ ᱩᱱᱤ ᱢᱮᱨᱚᱢ, ᱛᱤᱱᱟᱹᱜ ᱢᱮᱨᱚᱢ ᱛᱟᱢ ᱠᱳᱣᱥᱤᱠ? ᱯᱩᱱᱭᱟ᱾ ᱯᱩᱱᱭᱟ ᱢᱮᱨᱚᱢᱮ ᱟᱹᱜᱩ ᱟᱠᱟᱫ ᱠᱚᱛᱟᱭᱟ᱾ ᱟᱨ ᱠᱚ ᱢᱮᱱ ᱠᱟᱣᱫᱮᱭᱟ, ᱦᱚᱨᱦᱚ ᱠᱟᱠᱚ ᱢᱮ, ᱦᱮᱸ ᱵᱟᱝ? ᱱᱚᱸᱰᱮ ᱫᱚ ᱥᱩᱫᱷᱩ ᱜᱟᱡᱚᱨ ᱫᱟᱨᱮ ᱜᱮ ᱢᱮᱱᱟᱜᱼᱟ, ᱟᱨ ᱪᱮᱫ ᱫᱟᱨᱮ ᱦᱚᱸ ᱵᱟᱹᱱᱩᱜᱼᱟ, ᱫᱷᱩᱱᱤᱭᱟᱹ᱾ ᱤᱧ ᱢᱟ ᱛᱟᱹᱠᱤᱱ ᱠᱤᱱ ᱞᱟᱹᱭᱫᱟ, ᱛᱟᱦᱮᱸ ᱦᱟᱛᱟᱲ ᱦᱚᱪᱚᱱ ᱛᱤᱱ ᱫᱤᱱ, ᱢᱟᱱᱮ ᱠᱷᱮᱛ ᱵᱟᱝ ᱡᱟᱹᱨᱤᱜ ᱠᱟᱱᱟ᱾ ᱟᱨ ᱩᱱᱟᱹᱜ ᱜᱟᱱ ᱫᱚ ᱢᱤᱫ ᱫᱤᱱ ᱛᱮᱫᱚ ᱵᱟᱝ ᱡᱚᱢᱚᱜᱚᱜᱼᱟ ᱜᱟᱡᱚᱨ ᱦᱚᱸ᱾ ᱛᱟᱨᱯᱚᱨᱮ ᱜᱟᱡᱚᱨ, ᱠᱳᱣᱥᱤᱠ ᱛᱤᱱᱟᱹᱜ ᱮ ᱛᱟᱲᱟᱣ ᱠᱟᱱ, ᱩᱱᱟᱹᱜ ᱯᱮ ᱩᱛᱩᱭᱟ ᱥᱮ ᱮᱠᱮᱱᱟᱜ ᱮᱢ ᱡᱚᱢ ᱞᱟᱹᱜᱤᱫ? ᱟᱞᱚᱢ ᱛᱟᱲᱟᱣᱟ ᱵᱮᱠᱟᱨ, ᱵᱟᱦᱟ ᱠᱚᱛᱮ ᱩᱛᱩᱭ ᱦᱩᱭᱩᱜᱼᱟ᱾ ᱠᱳᱣᱥᱤᱠ ᱮ ᱛᱟᱲᱟᱣ ᱠᱟᱱ ᱱᱚᱣᱟ ᱠᱚᱨᱮ, ᱟᱨ ᱚᱱᱟ ᱠᱚᱨᱮ ᱢᱮᱱᱟᱜ ᱜᱮᱭᱟ᱾ ᱤᱧ ᱱᱚᱜᱼᱚᱭ ᱰᱟᱠᱛᱟᱨ ᱴᱷᱮᱱ ᱠᱷᱚᱱ ᱦᱮᱡ ᱠᱟᱛᱮ ᱵᱟᱵᱟᱭ ᱡᱟᱹᱯᱤᱫ ᱞᱮᱫᱟ, ᱛᱚ ᱡᱟᱹᱯᱤᱫ ᱠᱟᱛᱮ ᱵᱮᱨᱮᱫ ᱠᱮᱫᱮᱭᱟᱹᱧ ᱟᱨ ᱱᱚᱛᱮ ᱞᱤᱧ ᱦᱮᱡ ᱠᱟᱱᱟ᱾ ᱠᱟᱹᱴᱤᱡ ᱥᱤᱛᱩᱝ ᱫᱟᱭ, ᱢᱟᱱᱮ ᱵᱷᱟᱜᱮ ᱜᱮ ᱵᱟᱭ ᱵᱩᱡᱷᱟᱹᱜ ᱠᱟᱱᱟ, ᱥᱤᱛᱩᱝ ᱜᱮ ᱵᱟᱭ ᱥᱤᱛᱩᱝ ᱮᱫ ᱛᱟᱦᱮᱸᱫ᱾ ᱱᱚᱜᱼᱚᱭ ᱱᱤᱛᱚᱜ ᱥᱤᱛᱩᱝ ᱠᱟᱫᱟ, ᱵᱟᱵᱟ ᱫᱚ ᱡᱟᱢᱟ ᱯᱮᱱᱴ ᱦᱚᱸ ᱵᱟᱹᱧ ᱯᱟᱞᱴᱟᱣ ᱠᱟᱫᱮᱭᱟ᱾ ᱱᱚᱛᱮ ᱞᱤᱧ ᱦᱮᱡ ᱠᱟᱱᱟ᱾ ᱪᱮᱫ ᱛᱷᱩ ᱵᱩᱡᱩᱨ, ᱨᱩᱣᱟᱹ ᱪᱟᱵᱟ ᱟᱠᱟᱱ ᱛᱟᱭᱟ, ᱜᱟᱯᱟ ᱫᱚ ᱚᱲᱟᱜ ᱞᱤᱧ ᱪᱟᱞᱟᱜᱼᱟ᱾ ᱟᱨ ᱫᱚᱢᱮ ᱦᱚᱭ ᱫᱟᱭ, ᱠᱟᱹᱴᱤᱡ ᱥᱤᱛᱩᱝ ᱠᱟᱛᱮ ᱵᱷᱟᱜᱮ ᱵᱩᱡᱷᱟᱹᱜ ᱠᱟᱱᱟ᱾ ᱠᱳᱣᱥᱤᱠ, ᱛᱤᱨᱮᱢ ᱦᱮᱡ ᱟᱠᱟᱱᱟ? ᱯᱩᱨᱟᱹ ᱱᱤᱛᱚᱜ ᱫᱟᱜ ᱯᱚᱨᱮ ᱥᱮ ᱱᱚᱣᱟ ᱤᱭᱟᱹ ᱠᱚ ᱟᱹᱰᱤ ᱪᱮᱦᱨᱟ ᱧᱮᱞᱚᱜ ᱠᱟᱱᱟ᱾ ᱢᱮᱨᱚᱢ ᱛᱤᱱᱟᱹᱜ ᱥᱩᱱᱫᱚᱨ ᱠᱚ ᱧᱮᱞᱚᱜ ᱠᱟᱱᱟ, ᱮᱠᱫᱚᱢ ᱥᱚᱵᱩᱡ, ᱵᱷᱤᱛᱨᱤ ᱨᱮ ᱤᱭᱟᱹ ᱦᱮᱸᱫᱮ ᱜᱮ᱾ ᱟᱨ ᱚᱱᱟ ᱥᱟᱶᱛᱮ ᱠᱳᱣᱥᱤᱠᱟᱜ ᱡᱟᱢᱟ ᱦᱚᱸ ᱥᱚᱵᱩᱡ᱾ ᱟᱨ ᱱᱚᱜᱼᱚᱭ ᱱᱤᱛᱚᱜ ᱫᱚ ᱩᱛᱩ ᱪᱚᱸᱫᱟ ᱦᱩᱭᱩᱜ ᱞᱟᱹᱜᱤᱫ, ᱢᱟᱱᱮ ᱵᱤᱞᱟᱹᱛᱤᱧ ᱪᱟᱴᱱᱤᱭᱮᱫᱟ ᱟᱨ ᱯᱷᱟᱸᱠᱟ ᱨᱮ ᱩᱛᱩᱧ ᱤᱥᱤᱱ ᱠᱮᱫᱟ᱾ ᱟᱨ ᱚᱲᱟᱜ ᱨᱮᱜᱮ ᱵᱤᱞᱟᱹᱛᱤ ᱫᱚᱧ ᱜᱮᱫ ᱮᱫᱟ᱾ ᱟᱨ ᱮᱛᱚ ᱫᱩᱦᱟᱹᱜ ᱠᱟᱱᱟ, ᱢᱟᱱᱮ ᱧᱮᱞ ᱛᱮᱜᱮ ᱯᱮ ᱵᱩᱡᱽ ᱫᱟᱲᱮᱭᱟᱹᱧ ᱠᱟᱱᱟ ᱪᱮᱫ ᱞᱮᱠᱟ ᱫᱩᱦᱟᱹᱜ ᱠᱟᱱᱟ᱾ ᱯᱨᱚᱪᱩᱨ ᱫᱩᱦᱟᱹ, ᱢᱟᱱᱮ ᱨᱟᱱᱱᱟ ᱚᱲᱟᱜ ᱨᱮ ᱤᱥᱤᱱ ᱢᱟᱱᱮ ᱚᱱᱠᱟ ᱜᱮ ᱫᱚᱢᱮ ᱫᱩᱦᱟᱹᱜ ᱠᱟᱱᱟ᱾ ᱮᱠᱫᱚᱢ ᱜᱚᱴᱟ ᱨᱟᱱᱱᱟ ᱚᱲᱟᱜ ᱜᱷᱩᱞ ᱜᱷᱩᱞᱟᱹᱣ ᱠᱟᱫᱟᱭ᱾ ᱟᱹᱲᱤᱥ ᱜᱤᱧ ᱵᱩᱡᱷᱟᱹᱣ ᱮᱫᱟ, ᱢᱮᱫ ᱠᱚ ᱨᱤᱯᱤᱫ ᱡᱷᱤᱯᱤᱫᱚᱜ ᱠᱟᱱ ᱛᱤᱧᱟᱹ᱾ ᱟᱨ ᱱᱚᱣᱟ ᱵᱤᱞᱟᱹᱛᱤ ᱮᱛᱚ ᱴᱚᱠ ᱜᱮᱭᱟ, ᱮᱛᱚ ᱴᱚᱠ ᱜᱮᱭᱟ᱾ ᱞᱟᱦᱟ ᱫᱤᱱ ᱢᱤᱫ ᱫᱤᱱᱤᱧ ᱤᱥᱤᱱ ᱞᱮᱫᱟ, ᱩᱛᱩ ᱞᱤᱫᱟᱹᱧ ᱟᱨᱠᱤ, ᱢᱟᱱᱮ ᱡᱚᱢ ᱜᱮ ᱵᱟᱝ ᱡᱚᱢ ᱞᱮᱱᱟ, ᱪᱤᱱᱤ ᱟᱨᱦᱚᱸ ᱢᱮᱥᱟᱣᱟᱫᱟ᱾ ᱡᱮᱱᱚ ᱛᱮᱦᱮᱧ ᱫᱚ ᱜᱩᱲ ᱟᱛᱮᱫ ᱤᱧ ᱩᱛᱩᱭ ᱞᱟᱹᱜᱤᱫ, ᱜᱩᱲᱤᱧ ᱢᱮᱥᱟᱣᱟᱜ ᱞᱟᱹᱜᱤᱫ, ᱢᱟᱱᱮ ᱠᱟᱹᱴᱤᱡ ᱦᱚᱸ ᱵᱟᱠᱷᱟᱱ ᱵᱷᱟᱜᱮ ᱜᱮ ᱵᱟᱭ ᱵᱩᱡᱷᱟᱹᱜ ᱠᱟᱱᱟ᱾ ᱟᱨ ᱱᱚᱣᱟ ᱫᱚ ᱥᱮ ᱮᱠᱫᱚᱢ ᱫᱟᱲᱮ ᱵᱤᱞᱟᱹᱛᱤ ᱠᱟᱱ ᱛᱟᱠᱚᱣᱟ, ᱛᱟᱦᱮᱸ ᱠᱟᱱ ᱛᱟᱠᱚ ᱜᱮᱭᱟ ᱵᱤᱞᱟᱹᱛᱤ ᱟᱨᱠᱤ, ᱯᱮᱸᱭᱟᱡᱽ ᱠᱷᱮᱛ ᱨᱮ, ᱢᱟᱹᱨᱤᱪ ᱠᱷᱮᱛ ᱨᱮ᱾ ᱚᱱᱟᱜᱮ ᱤᱧ ᱢᱟᱭ ᱟᱹᱜᱩ ᱠᱟᱫᱟ, ᱚᱱᱟᱜᱮ ᱩᱛᱩᱭ ᱦᱩᱭᱩᱜ ᱠᱟᱱᱟ᱾ ᱟᱨ ᱱᱚᱜᱼᱚᱭ ᱩᱫᱩᱜ ᱟᱯᱮ ᱠᱟᱹᱱᱟᱹᱧ, ᱚᱱᱟ ᱫᱚ ᱜᱩᱲ ᱰᱟᱵᱵᱟ ᱠᱟᱱᱟ, ᱜᱩᱲ ᱟᱛᱮ ᱤᱧ ᱩᱛᱩᱭ ᱞᱟᱹᱜᱤᱫ᱾ ᱚᱱᱟ ᱫᱚ ᱠᱷᱮᱡᱩᱨ ᱜᱩᱲ ᱠᱟᱱᱟ, ᱮᱠᱷᱚᱱᱳ ᱢᱮᱱᱟᱜ ᱛᱟᱞᱮ ᱜᱮᱭᱟ, ᱵᱟᱠᱚ ᱡᱚᱢ ᱪᱟᱵᱟᱣ ᱟᱠᱟᱫᱟ᱾ ᱟᱨ ᱱᱚᱛᱮ ᱨᱮ ᱛᱟᱭᱚᱢ ᱥᱮᱫ ᱨᱮ ᱩᱛᱩᱧ ᱪᱚᱸᱫᱟ ᱟᱠᱟᱫᱟ᱾ ᱢᱟᱱᱮ ᱤᱧ ᱢᱟᱭ ᱜᱮᱫ ᱦᱚᱴᱚ ᱠᱟᱫᱟ ᱟᱨ ᱤᱧ ᱤᱥᱤᱱ ᱫᱟ ᱤᱧ᱾ ᱟᱨ ᱚᱱᱟ ᱜᱩᱲ ᱜᱤᱧ ᱢᱮᱥᱟᱣᱟᱜ ᱞᱟᱹᱜᱤᱫ᱾ ᱟᱹᱰᱤ ᱫᱤᱱ ᱨᱮᱠᱤᱱ ᱟᱹᱜᱩ ᱠᱟᱫᱟ ᱤᱧ ᱢᱟ ᱛᱟᱹᱠᱤᱱ, ᱦᱟᱱᱮ ᱨᱟᱵᱟᱝ ᱥᱚᱢᱚᱭ ᱢᱮᱱᱟᱜ ᱛᱟᱠᱚ ᱜᱮᱭᱟ᱾ ᱱᱚᱜᱼᱚᱭ ᱯᱮ ᱧᱮᱞ ᱫᱟ ᱥᱮ, ᱱᱚᱣᱟ ᱫᱚ ᱠᱟᱞᱳ ᱡᱤᱨᱟᱹ ᱠᱟᱱᱟ᱾ ᱤᱧ ᱴᱷᱟᱹᱠᱩ ᱦᱟᱲᱟᱢᱮ ᱟᱹᱜᱩ ᱦᱚᱴᱚ ᱟᱹᱫᱤᱧᱟ, ᱢᱤᱛᱟᱹᱧ ᱠᱟᱱᱟᱭ, "ᱥᱳᱱᱟ ᱟᱨᱠᱤ ᱚᱡᱚᱜ ᱟᱭ ᱢᱮ ᱡᱟᱸᱜᱟ ᱨᱮ ᱟᱨ ᱠᱚᱲᱟᱢ ᱨᱮ᱾" ᱛᱚ ᱱᱚᱣᱟ ᱜᱮ ᱱᱤᱛᱚᱜ ᱟᱹᱜᱩ ᱦᱚᱴᱚ ᱟᱹᱫᱤᱧᱟ ᱤᱧ ᱴᱷᱟᱹᱠᱩ ᱦᱟᱲᱟᱢ, ᱟᱨ ᱦᱚᱪᱪᱷᱮ ᱱᱚᱣᱟ ᱜᱤᱧ ᱞᱚᱞᱚᱣᱟᱭᱟ᱾ ᱦᱚᱞᱟ ᱠᱷᱚᱱᱮ ᱢᱤᱛᱟᱹᱧ ᱠᱟᱱᱟ ᱡᱮ ᱟᱹᱜᱩᱣᱟᱢᱟᱹᱧ ᱟᱨ ᱞᱚᱞᱚᱣᱟᱭ ᱢᱮ᱾ ᱨᱟᱹᱥᱩᱱ ᱥᱩᱱᱩᱢ ᱫᱤᱱ ᱦᱤᱞᱳᱜ ᱤᱧ ᱚᱡᱚᱜ ᱟᱭ ᱠᱟᱱ ᱛᱟᱦᱮᱸᱫ᱾ ᱪᱮᱫ ᱞᱟᱹᱭᱟ, ᱴᱷᱟᱱᱰᱟ ᱞᱟᱜᱟᱣ ᱞᱮᱠᱷᱟᱱ ᱵᱷᱟᱜᱮ ᱜᱮ ᱵᱟᱭ ᱵᱷᱟᱜᱮ ᱞᱟᱹᱜᱤᱫᱚᱜ᱾ ᱮᱠᱫᱚᱢ ᱢᱤᱫ ᱥᱚᱯᱛᱟ ᱴᱷᱟᱱᱰᱟ ᱞᱟᱜᱟᱣ ᱠᱟᱣᱫᱮᱭᱟ, ᱟᱹᱰᱤ ᱫᱤᱱ᱾ ᱤᱧ ᱦᱟᱲᱟᱢ ᱴᱷᱟᱹᱠᱩᱨ ᱫᱚ ᱚᱲᱟᱜ ᱨᱮ ᱵᱟᱭ ᱛᱟᱦᱮᱱᱟ, ᱪᱟᱹᱠᱨᱤᱭᱟᱭ᱾ ᱤᱱᱟᱹ ᱦᱚᱛᱮᱡ ᱛᱮ ᱫᱮᱠᱷᱟ ᱜᱮ ᱵᱟᱭ ᱦᱩᱭᱩᱜ ᱛᱟᱞᱮᱭᱟ᱾ ᱚᱠᱟᱨᱮᱢ ᱪᱟᱹᱠᱨᱤᱭᱟ? ᱚᱲᱟᱜ ᱨᱮᱜᱮ ᱵᱟᱭ ᱛᱟᱦᱮᱱᱟ, ᱟᱞᱮ ᱴᱷᱮᱱ ᱦᱤᱡᱩᱜ ᱨᱮᱦᱚᱸ ᱵᱟᱭ ᱛᱟᱦᱮᱱᱟ᱾ ᱦᱚᱞᱟᱭ ᱦᱮᱡ ᱟᱠᱟᱱᱟ, ᱟᱫᱚ ᱤᱧ ᱫᱚ ᱠᱟᱹᱴᱤᱡ ᱵᱷᱤᱰᱤᱭᱳ ᱢᱮᱥᱟᱭ ᱜᱤᱧ, ᱡᱟᱦᱟᱸ ᱛᱤᱥᱮ ᱧᱮᱞ ᱛᱟᱭᱟ᱾ ᱟᱨ ᱞᱟᱹᱰᱩ ᱟᱹᱜᱩ ᱠᱟᱜ ᱞᱮ, ᱞᱟᱹᱰᱩ ᱞᱮ ᱡᱚᱢ ᱮᱫᱟ, ᱯᱨᱚᱥᱟᱫᱽ᱾ ᱪᱮᱫ ᱨᱮᱱᱟᱜ ᱪᱚ ᱯᱨᱚᱥᱟᱫᱽ, ᱵᱟᱭ ᱢᱮᱛᱟ ᱞᱮ ᱠᱟᱱᱟ ᱚᱱᱟ ᱫᱚ᱾ ᱞᱟᱹᱭᱫᱟ ᱯᱩᱨᱤ ᱫᱩᱠᱟᱹᱱᱟᱭ, ᱦᱮᱸ ᱵᱟᱝ? ᱡᱟᱭᱦᱳᱠ, ᱟᱞᱮ ᱦᱚᱸᱞᱮ ᱡᱚᱢ ᱠᱟᱜ ᱠᱟᱱᱟ, ᱦᱮᱸ ᱵᱟᱝ? ᱟᱨ ᱱᱚᱜᱼᱚᱭ ᱱᱤᱛᱚᱜ ᱫᱚ ᱥᱳᱱᱟ ᱜᱚᱡᱟᱧ ᱮᱢ ᱠᱟᱫᱮᱭᱟ, ᱜᱚᱡᱟᱭ ᱡᱚᱢ ᱮᱫᱟ᱾ ᱢᱟᱱᱮ ᱡᱚᱠᱷᱚᱱᱮ ᱨᱩᱣᱟᱹᱜ ᱠᱟᱱ ᱛᱟᱦᱮᱸᱫ ᱥᱮ, ᱡᱚᱢ ᱜᱮ ᱵᱟᱭ ᱡᱚᱢ ᱫᱟᱲᱮᱭᱟᱜ ᱠᱟᱱ ᱛᱟᱦᱮᱸᱫ᱾ ᱦᱚᱸᱜᱼᱚᱭ ᱱᱤᱭᱟᱹ ᱫᱷᱟᱣ ᱨᱟᱱ ᱟᱹᱜᱩ ᱠᱟᱛᱮ ᱠᱟᱹᱴᱤᱡ ᱵᱮᱥ ᱧᱚᱜ ᱠᱟᱱᱟ, ᱟᱨ ᱫᱟᱠᱟ ᱦᱚᱸᱭ ᱡᱚᱢ ᱮᱫᱟ, ᱞᱟᱹᱰᱩ ᱠᱚᱦᱚᱸᱭ ᱡᱚᱢ ᱮᱫᱟ, ᱟᱨ ᱜᱚᱡᱟ ᱡᱚᱢ ᱫᱚ ᱫᱚᱢᱮ ᱠᱩᱥᱤᱭᱟᱜᱼᱟᱭ᱾ ᱤᱱᱟᱹ ᱛᱮ ᱜᱚᱡᱟ ᱜᱮ ᱵᱮᱥᱤᱨ ᱵᱷᱟᱜᱽ ᱤᱧ ᱠᱤᱨᱤᱧ ᱟᱭᱟ᱾ ᱟᱨ ᱤᱧ ᱢᱟ ᱥᱩᱧᱡᱟᱹᱭᱮᱫᱟ, ᱩᱱᱤ ᱜᱮ ᱠᱚᱭᱚᱜᱮ ᱠᱟᱱᱟᱭ᱾ ᱟᱨ ᱵᱷᱤᱰᱤᱭᱳ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱥᱟᱱᱟᱢ ᱠᱚᱜᱮ ᱥᱟᱹᱜᱩᱱ ᱧᱤᱫᱟᱹ᱾